ᱦᱳᱭ, ᱦᱮᱞᱳ, ᱥᱟᱱᱟᱢ ᱠᱚᱜᱮ ᱥᱟᱹᱜᱩᱱ ᱥᱮᱛᱟᱜ᱾ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟᱹᱧ᱾ ᱟᱨ ᱛᱮᱦᱮᱧ ᱫᱚ ᱱᱟᱜ ᱵᱟᱹᱫᱽ ᱛᱤᱧ ᱥᱮᱴᱮᱨ ᱟᱠᱟᱱᱟ ᱟᱨ ᱵᱟᱹᱫᱽ ᱠᱚᱧ ᱫᱮᱠᱷᱟᱣ ᱟᱵᱚᱱ ᱠᱟᱱᱟ ᱪᱮᱫ ᱞᱮᱠᱟ᱾ ᱱᱚᱛᱮ ᱠᱷᱚᱱᱟᱜ ᱵᱚᱱ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱫᱟᱨᱮ ᱟᱠᱟᱱᱟ ᱦᱩᱲᱩ ᱠᱚᱫᱚ᱾ ᱛᱚ ᱫᱟᱜ ᱵᱟᱝᱛᱮ ᱱᱤᱛᱚᱜ ᱟᱹᱰᱤ ᱢᱩᱥᱠᱤᱞ ᱨᱮᱱᱟᱜ ᱦᱮᱱᱟᱜ ᱵᱚᱱᱟ ᱥᱟᱱᱟᱢ ᱠᱚᱜᱮ᱾ ᱛᱚ ᱠᱟᱰᱷᱟᱱ ᱦᱚᱸ ᱵᱟᱵᱚ ᱫᱟᱲᱮᱭᱟᱜ ᱠᱟᱱᱟ, ᱥᱟᱶᱛᱮ ᱡᱟᱦᱟᱸ ᱱᱚᱣᱟ ᱠᱚᱨᱮ ᱫᱟᱜ ᱛᱚᱸᱵᱟᱣ ᱞᱮᱱᱟ ᱛᱟᱦᱮᱸᱫ, ᱚᱱᱟ ᱦᱚᱸ ᱡᱟᱦᱳᱠ ᱟᱸᱡᱮᱫ ᱩᱛᱟᱹᱨ ᱟᱠᱟᱱᱟ᱾ ᱛᱚ ᱚᱱᱟᱛᱮ ᱞᱚᱥᱚᱫ ᱠᱚᱦᱚᱸ ᱵᱟᱵᱚ ᱞᱚᱥᱚᱫ ᱫᱟᱲᱮᱭᱟᱜ ᱠᱟᱱ ᱜᱮᱭᱟ᱾ ᱟᱨ ᱪᱮᱫ ᱵᱚ ᱢᱮᱱᱟ, ᱪᱟᱹᱥᱤ ᱦᱚᱲ ᱢᱟ ᱪᱟᱥ ᱜᱮᱥᱮ ᱵᱚ ᱵᱟᱲᱟᱭᱟ᱾ ᱛᱚ ᱫᱟᱜᱟᱭ ᱵᱟᱭ ᱫᱟᱜᱟ, ᱚᱱᱟ ᱢᱟ ᱵᱟᱵᱚ ᱞᱟᱹᱭ ᱫᱟᱲᱮᱭᱟᱜ ᱠᱟᱱᱟ᱾ ᱛᱚ ᱱᱤᱛᱚᱜ ᱦᱚᱸ ᱫᱷᱳᱨᱡᱚ ᱫᱚᱦᱚ ᱠᱟᱛᱮ ᱦᱮᱱᱟᱜ ᱵᱚᱱ ᱜᱮᱭᱟ᱾ ᱡᱩᱫᱤ ᱫᱟᱜᱟᱭ, ᱮᱱᱠᱷᱟᱱ ᱱᱟᱜ ᱵᱚ ᱠᱟᱰᱷᱟᱱ ᱜᱮᱭᱟ ᱟᱨ ᱞᱚᱥᱚᱫ ᱠᱟᱛᱮᱫ ᱵᱚ ᱨᱚᱦᱚᱭ ᱜᱮᱭᱟ᱾ ᱫᱮᱞᱟ ᱵᱚᱱ ᱱᱚᱛᱮ ᱟᱨᱦᱚᱸ ᱠᱤᱪᱷᱩᱧ ᱫᱮᱠᱷᱟᱣ ᱟᱵᱚᱱ ᱠᱟᱱᱟ᱾ ᱦᱩᱲᱩ ᱠᱚ ᱪᱮᱫ ᱞᱮᱠᱟ ᱜᱟᱹᱪᱷᱤ ᱟᱠᱟᱱᱟ ᱛᱟᱵᱚᱱ, ᱧᱮᱞ ᱫᱟᱲᱮᱭᱟᱜ ᱠᱟᱱ ᱜᱮᱭᱟ ᱵᱚᱱ᱾ ᱜᱟᱛᱮ ᱠᱚ, ᱱᱚᱰᱮ ᱡᱟᱦᱟᱸ ᱵᱚ ᱱᱚᱜᱼᱚᱭ ᱵᱚ ᱧᱮᱞᱮᱫᱼᱟ ᱱᱟᱜ, ᱱᱚᱣᱟ ᱠᱚᱫᱚ ᱵᱚ ᱛᱚᱲᱟ ᱟᱠᱟᱫᱼᱟ᱾ ᱛᱚ ᱱᱚᱣᱟ ᱠᱚ ᱯᱮᱠᱮᱴ ᱦᱩᱲᱩ ᱠᱟᱱᱟ᱾ ᱛᱚ ᱯᱮᱠᱮᱴ ᱦᱩᱲᱩ ᱢᱟ ᱥᱚᱨᱠᱟᱨᱟᱜ ᱨᱩᱞ ᱦᱤᱥᱟᱹᱵ ᱛᱮ ᱱᱚᱣᱟ ᱫᱚ 21 ᱫᱤᱱ ᱨᱮᱱᱟᱜ ᱵᱚ ᱨᱚᱦᱚᱭᱟ ᱢᱮᱱᱛᱮ ᱠᱚ ᱢᱮᱱ ᱟᱠᱟᱫᱼᱟ᱾ ᱛᱚ 21 ᱫᱤᱱ ᱫᱚ ᱱᱟᱜ ᱚᱞᱨᱮᱰᱤ ᱱᱟᱜ ᱛᱟᱵᱚᱱ ᱦᱩᱭ ᱩᱛᱟᱹᱨ ᱟᱠᱟᱱᱟ᱾ ᱛᱚ ᱪᱮᱫ ᱵᱚ ᱪᱤᱠᱟᱹᱭᱟ ᱦᱟᱯᱮ, ᱫᱟᱜ ᱡᱟᱹᱯᱩᱫ ᱵᱟᱝᱠᱷᱟᱱ ᱢᱟ ᱞᱚᱥᱚᱫ ᱦᱚᱸ ᱵᱟᱵᱚ ᱫᱟᱲᱮᱭᱟᱜ ᱠᱟᱱᱟ, ᱟᱨ ᱨᱚᱦᱚᱭ ᱦᱚᱸ ᱪᱮᱫ ᱞᱮᱠᱟ ᱵᱚ ᱨᱚᱦᱚᱭᱟ᱾ ᱛᱚ ᱫᱮᱞᱟ ᱵᱚᱱ ᱟᱨᱦᱚᱸ ᱢᱤᱫ ᱡᱟᱭᱜᱟ ᱨᱮ ᱟᱨᱦᱚᱸ ᱛᱚᱲᱟ ᱦᱩᱭ ᱟᱠᱟᱱᱟ, ᱚᱸᱰᱮ ᱦᱚᱸᱵᱚ ᱧᱮᱞ ᱢᱟ᱾ ᱜᱟᱛᱮ ᱠᱚ, ᱱᱚᱰᱮ ᱦᱚᱸ ᱱᱚᱜᱼᱚᱭ ᱡᱟᱦᱟᱸ ᱵᱚᱱ ᱧᱮᱞᱮᱫᱼᱟ, ᱱᱚᱣᱟ ᱠᱚᱦᱚᱸ ᱱᱟᱜ ᱵᱚ ᱛᱚᱲᱟ ᱟᱠᱟᱫᱼᱟ ᱯᱮᱠᱮᱴ ᱦᱩᱲᱩ ᱜᱮ᱾ ᱛᱚ ᱟᱥᱟ ᱢᱟ ᱛᱟᱦᱮᱸ ᱠᱟᱱᱟ ᱵᱮᱥ ᱵᱚ ᱪᱟᱥᱟ ᱟᱨ ᱵᱮᱥ ᱵᱚ ᱦᱩᱭᱟ ᱢᱮᱱᱛᱮ᱾ ᱛᱚ ᱪᱮᱫ ᱵᱚ ᱢᱮᱱᱟ, ᱫᱟᱜ ᱡᱟᱹᱯᱩᱫ ᱵᱟᱝᱛᱮ ᱢᱟᱱᱮ ᱟᱹᱰᱤ ᱦᱟᱞᱮ ᱰᱟᱞᱮ ᱜᱮ ᱱᱟᱜ ᱵᱩᱡᱷᱟᱹᱜ ᱠᱟᱱᱟ᱾ ᱛᱚ ᱱᱮᱥ ᱥᱟᱶᱟᱭᱟ ᱪᱮ ᱟᱠᱟᱞᱟᱭ, ᱚᱱᱟ ᱢᱟ ᱵᱟᱭ ᱨᱚᱲᱚᱜ ᱠᱟᱱᱟ᱾ ᱛᱚ ᱱᱤᱛᱚᱜ ᱠᱷᱚᱱ ᱵᱷᱟᱹᱵᱤᱜ ᱠᱟᱱᱟ ᱫᱟᱜ ᱵᱟᱝᱠᱷᱟᱱ ᱱᱟᱜ ᱟᱠᱟᱞ ᱨᱮᱭᱟᱜ ᱥᱚᱢᱵᱷᱟᱵᱚᱱᱟ ᱜᱮ ᱵᱤᱥᱛᱤ ᱛᱟᱦᱮᱱ ᱠᱟᱱᱟ᱾ ᱟᱨ ᱪᱮᱫ ᱤᱧ ᱢᱮᱱᱟ ᱛᱟᱵᱚᱱ, ᱪᱟᱥ ᱢᱟᱵᱚ ᱪᱟᱥ ᱟᱠᱟᱫ ᱜᱮᱭᱟ, ᱫᱟᱜ ᱵᱟᱝᱠᱷᱟᱱ ᱱᱟᱜ ᱟᱹᱰᱤ ᱢᱩᱥᱠᱤᱞ ᱜᱮᱭᱟ, ᱠᱟᱹᱢᱤ ᱦᱚᱨᱟ ᱫᱚ ᱵᱟᱭ ᱜᱟᱱᱚᱜᱼᱟ᱾ ᱛᱚ ᱡᱟᱣ ᱫᱚ ᱱᱤᱛᱚᱜ ᱛᱮᱫᱚ ᱵᱚ ᱨᱚᱦᱚᱭ ᱪᱟᱵᱟ ᱠᱟᱜᱼᱟ ᱟᱨ ᱥᱟᱶᱛᱮ ᱦᱮᱲᱦᱮᱫ ᱠᱚᱦᱚᱸ ᱪᱟᱹᱞᱩ ᱠᱚᱜᱼᱟ ᱛᱟᱦᱮᱸᱫ᱾ ᱟᱨ ᱟᱹᱰᱤ ᱨᱟᱹᱥᱠᱟᱹ ᱜᱮ ᱟᱵᱚᱨᱮᱱ ᱫᱟᱹᱭ ᱢᱟᱹᱭ ᱠᱚᱦᱚᱸ ᱛᱟᱦᱮᱸᱫ ᱦᱮᱲᱦᱮᱫ ᱨᱚᱦᱚᱭ ᱠᱚᱨᱮ ᱨᱟᱞᱟᱜ ᱠᱚ ᱥᱮᱨᱮᱧᱟ ᱛᱟᱦᱮᱸᱫ, ᱢᱚᱱᱮ ᱡᱤᱣᱤ ᱠᱚ ᱨᱟᱹᱥᱠᱟᱹ ᱜᱮᱢ ᱵᱩᱡᱷᱟᱹᱣᱟ᱾ ᱟᱨ ᱟᱵᱚ ᱦᱚᱸ ᱠᱟᱰᱷᱟᱱ ᱮᱦᱚᱵ ᱨᱮᱱᱟᱜ ᱡᱟᱦᱟᱸ ᱪᱮ ᱮᱦᱚᱵ ᱦᱤᱞᱳᱜ ᱢᱟᱵᱚ ᱚᱱᱮ ᱠᱚ ᱢᱮᱱ ᱞᱮᱠᱟ ᱫᱟᱹᱞ ᱩᱛᱩ ᱯᱟᱛᱲᱟ ᱫᱟᱠᱟ ᱵᱚ ᱡᱚᱢᱟ᱾ ᱛᱚ ᱱᱮᱥ ᱢᱟ ᱠᱟᱰᱷᱟᱱ ᱜᱮ ᱵᱟᱭ ᱦᱩᱭ ᱟᱠᱟᱱ ᱠᱷᱟᱱ ᱚᱠᱟ ᱞᱮᱠᱟ ᱫᱟᱹᱞ ᱩᱛᱩ ᱯᱟᱛᱲᱟ ᱫᱟᱠᱟ ᱦᱚᱸᱠᱚ ᱟᱹᱜᱩ ᱟᱵᱚᱱᱟ? ᱛᱚ ᱚᱱᱟ ᱦᱚᱸ ᱵᱟᱭ ᱥᱚᱢᱵᱷᱚᱵ ᱟᱠᱟᱱ ᱜᱮᱭᱟ᱾ ᱧᱮᱞᱟᱵᱚ ᱟᱨ ᱛᱤᱱᱟᱹᱜ ᱫᱤᱱ ᱯᱚᱨᱮ ᱫᱟᱜᱮᱜᱼᱟᱭ ᱪᱮ ᱵᱟᱝᱟ᱾ ᱟᱨ ᱱᱟᱛᱮ ᱠᱚᱦᱚᱸ ᱤᱧ ᱫᱮᱠᱷᱟᱣ ᱟᱵᱚᱱ ᱠᱟᱱᱟ ᱛᱟᱵᱚᱱ, ᱚᱱᱛᱮ ᱠᱚᱦᱚᱸ ᱜᱚᱴᱟ ᱜᱮ ᱚᱱᱮ ᱚᱱᱠᱟ ᱠᱚ ᱪᱟᱥ ᱟᱠᱟᱫ ᱜᱮᱭᱟ ᱱᱟᱜ ᱛᱟᱵᱚᱱ, ᱦᱟᱱᱛᱮ ᱠᱚ ᱚᱱᱮᱧ ᱫᱮᱠᱷᱟᱣ ᱟᱵᱚᱱ ᱠᱟᱱᱟ᱾ ᱟᱨ ᱚᱱᱟ ᱠᱚᱦᱚᱸ ᱟᱹᱰᱤ ᱱᱟᱯᱟᱭ ᱜᱮ ᱦᱟᱨᱟ ᱟᱠᱟᱱᱟ, ᱦᱩᱲᱩ ᱠᱚᱫᱚ ᱪᱮᱨᱦᱟ ᱜᱮᱭᱟ᱾ ᱛᱚ ᱫᱟᱜ ᱡᱟᱹᱯᱩᱫ ᱠᱚᱜᱮ ᱱᱟᱜ ᱵᱟᱝ ᱛᱮᱱᱟᱜ ᱠᱟᱰᱷᱟᱱ ᱦᱚᱸ ᱵᱟᱵᱚ ᱠᱟᱰᱷᱟᱱ ᱟᱠᱟᱫᱼᱟ, ᱪᱮ ᱦᱚᱲ ᱦᱚᱸ ᱵᱟᱠᱚ ᱠᱟᱰᱷᱟᱱ ᱟᱠᱟᱫ ᱜᱮᱭᱟ᱾ ᱜᱟᱛᱮ ᱠᱚ, ᱫᱟᱜ ᱢᱟᱭ ᱫᱟᱜ ᱠᱮᱜᱼᱟ ᱵᱟᱨ ᱦᱟᱴ᱾ ᱛᱚ ᱵᱟᱨ ᱦᱟᱴ ᱫᱟᱜ ᱞᱮᱠᱷᱟᱱ ᱪᱮᱫ ᱮ ᱪᱤᱠᱟᱹᱭᱟ? ᱡᱷᱤᱯᱤᱨ ᱡᱷᱤᱯᱤᱨ ᱫᱟᱜ ᱛᱮ ᱪᱮ ᱵᱟᱹᱫᱽ ᱮ ᱯᱮᱨᱮᱡᱟ? ᱟᱨ ᱟᱵᱚᱣᱟᱜ ᱢᱚᱱᱮ ᱨᱮᱦᱚᱸ ᱢᱟᱱᱮ ᱱᱮᱥ ᱫᱚ ᱱᱚᱣᱟ ᱟᱠᱟᱞ ᱨᱮᱭᱟᱜ ᱜᱮ ᱥᱚᱢᱵᱷᱟᱵᱚᱱᱟ ᱛᱟᱦᱮᱱ ᱠᱟᱱ ᱞᱮᱠᱟ ᱵᱩᱡᱷᱟᱹᱜ ᱠᱟᱱᱟ᱾ ᱪᱮᱫᱟᱜ ᱪᱮ ᱵᱟᱨ ᱦᱟᱴᱮ ᱫᱟᱜ ᱠᱮᱜᱼᱟ, ᱢᱮᱱᱠᱷᱟᱱ ᱵᱚᱭᱦᱟ ᱵᱟᱹᱫᱽ ᱵᱟᱹᱭᱦᱟᱹᱲ ᱯᱩᱨᱟᱹ ᱜᱮ ᱵᱟᱭ ᱯᱮᱨᱮᱡ ᱫᱟᱲᱮᱭᱟᱫᱟ᱾ ᱦᱟᱹᱞᱠᱟᱹ ᱯᱮᱨᱮᱡ ᱞᱮᱱᱟ, ᱡᱟᱦᱟᱸ ᱯᱷᱚᱲᱚ ᱨᱮ ᱟᱵᱚ ᱦᱚᱸ ᱚᱱᱟ ᱞᱚᱥᱚᱫ ᱪᱮ ᱠᱟᱰᱷᱟᱱᱟᱵᱚ ᱢᱮᱱᱛᱮ ᱦᱚᱸ ᱢᱟᱱᱮ ᱵᱚᱛᱚᱨ ᱜᱮ ᱵᱩᱡᱷᱟᱹᱣ ᱮᱱᱟ᱾ ᱢᱟᱱᱮ ᱫᱟᱜ ᱢᱟ ᱟᱛᱨᱟ ᱨᱮᱜᱮ ᱡᱩᱫᱤ ᱠᱟᱰᱷᱟᱱ ᱠᱟᱛᱮᱫ ᱦᱚᱸ ᱫᱟᱜ ᱟᱸᱡᱮᱫᱚᱜᱼᱟ, ᱮᱱᱠᱷᱟᱱ ᱚᱱᱟ ᱢᱟ ᱪᱮᱨᱦᱟ ᱢᱟ ᱵᱟᱭ ᱜᱟᱱᱚᱜ ᱜᱮᱭᱟ᱾ ᱛᱚ ᱚᱱᱟ ᱠᱷᱟᱹᱛᱤᱨ ᱛᱮ ᱠᱟᱰᱷᱟᱱ ᱠᱚᱦᱚᱸ ᱱᱟᱜ ᱱᱚᱛᱮ ᱟᱹᱰᱤ ᱵᱤᱥᱛᱤ ᱫᱚ ᱵᱟᱭ ᱪᱟᱹᱞᱩ ᱟᱠᱟᱱᱟ᱾ ᱟᱨ ᱡᱟᱦᱟᱸ ᱪᱟᱹᱞᱩ ᱟᱠᱟᱱᱟ ᱠᱟᱰᱷᱟᱱ ᱠᱚ ᱱᱟᱜ, ᱚᱱᱟ ᱠᱚᱫᱚ ᱛᱟᱵᱚᱱ ᱚᱱᱟ ᱥᱚᱛᱟ ᱥᱚᱛᱟ ᱛᱮ, ᱡᱟᱦᱟᱸ ᱠᱚ ᱚᱱᱟ ᱠᱚᱨᱮ ᱫᱚ ᱫᱟᱜ ᱜᱚᱫᱚᱜᱼᱟ ᱛᱚ, ᱥᱚᱛᱟ ᱢᱟ ᱵᱟᱰᱟᱭ ᱜᱮᱭᱟ ᱵᱚ᱾ ᱛᱚ ᱚᱱᱟ ᱠᱚᱫᱚ ᱞᱚᱜᱚᱱ ᱫᱷᱟᱨᱟ ᱜᱮ ᱱᱟᱜ ᱱᱤᱛᱚᱜ ᱛᱟᱲᱟᱛᱟᱹᱲᱤ ᱠᱚ ᱠᱟᱰᱷᱟᱱ ᱞᱚᱥᱚᱫᱮᱜᱼᱟ ᱟᱨ ᱠᱚ ᱨᱚᱦᱚᱭᱮᱜᱼᱟ᱾ ᱛᱚ ᱜᱟᱛᱮ ᱠᱚ, ᱟᱯᱮ ᱥᱮᱫ ᱫᱟᱜᱮᱜᱼᱟᱭ ᱪᱮ ᱵᱟᱝ, ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚᱧ ᱯᱮ᱾ ᱛᱚ ᱟᱞᱮ ᱥᱮᱫ ᱫᱚ ᱱᱟᱜ ᱢᱟᱲᱟᱝ ᱨᱮᱜᱮᱧ ᱞᱟᱹᱭ ᱟᱠᱟᱫ ᱯᱮᱭᱟ, ᱱᱚᱜᱼᱚ ᱱᱚᱝᱠᱟ ᱫᱟᱜ ᱫᱚ ᱱᱟᱜ ᱠᱚᱢ ᱠᱚᱢ ᱜᱮ ᱫᱟᱜᱮᱜᱼᱟᱭ᱾ ᱟᱨ ᱱᱤᱭᱟᱹ ᱫᱟᱜ ᱛᱮᱫᱚ ᱪᱟᱥ ᱫᱚ ᱱᱟᱜ ᱟᱥᱟ ᱵᱷᱚᱨᱥᱟ ᱫᱚ ᱠᱷᱩᱵ ᱠᱚᱢ ᱜᱮᱭᱟ ᱱᱟᱜ᱾ ᱛᱚ ᱫᱟᱜ ᱦᱚᱸ ᱱᱤᱛᱚᱜ ᱢᱟ ᱱᱟᱜ ᱱᱚᱜᱼᱚᱭ ᱟᱨᱦᱚᱸ ᱵᱟᱹᱜᱤ ᱤᱫᱤᱭᱮᱜᱼᱟ᱾ ᱪᱮᱫ ᱪᱤᱠᱟᱹᱭᱟ ᱪᱮᱫ ᱫᱚ ᱵᱟᱝ, ᱱᱮᱥᱟᱜ ᱪᱟᱥ ᱫᱚ ᱱᱟᱜ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱛᱚ ᱜᱟᱛᱮ ᱠᱚ, ᱱᱤᱛᱚᱜ ᱟᱨᱦᱚᱸ ᱟᱹᱞᱤᱧ ᱥᱩᱨ ᱥᱮᱫ ᱱᱟᱜ ᱥᱮᱴᱮᱨᱚᱜ ᱠᱟᱱᱟᱭ ᱫᱟᱫᱟ ᱦᱚᱲ ᱜᱮ᱾ ᱫᱮᱞᱟ ᱩᱱᱤ ᱦᱚᱸ ᱱᱟᱜ ᱵᱚ ᱠᱩᱞᱤ ᱧᱚᱜᱮᱭᱟ᱾ ᱠᱩᱰᱤ ᱥᱟᱵ ᱠᱟᱛᱮ ᱩᱱᱤ ᱦᱚᱸ ᱱᱟᱜ ᱮ ᱦᱤᱡᱩᱜ ᱠᱟᱱᱟ ᱱᱚᱣᱟ ᱵᱟᱹᱫᱽ ᱥᱮᱫ ᱜᱮ᱾ ᱛᱚ ᱫᱟᱫᱟ, ᱢᱟᱥᱮ ᱞᱟᱹᱭ ᱧᱚᱜ ᱟᱠᱚ ᱢᱮ ᱧᱮᱧᱮᱞᱤᱭᱟᱹ ᱦᱚᱲ ᱠᱚ, ᱪᱮᱫ ᱞᱮᱠᱟᱱ, ᱚᱠᱟ ᱠᱚᱨᱮ ᱠᱟᱰᱷᱟᱱ ᱠᱚ ᱜᱟᱱᱚᱜ ᱠᱟᱱᱟ ᱪᱮ ᱵᱟᱝᱟ? ᱚᱱᱠᱟ ᱢᱟ ᱠᱟᱰᱷᱟᱱ ᱢᱟ ᱵᱟᱭ ᱜᱟᱱᱚᱜ ᱠᱟᱱᱟ᱾ ᱡᱟᱦᱟᱸ ᱱᱚᱣᱟ ᱵᱟᱹᱭᱦᱟᱹᱲ ᱥᱚᱛᱟ ᱠᱚᱜᱮ ᱟᱨ ᱜᱷᱩᱴᱩ ᱠᱚᱫᱚ ᱯᱩᱨᱟᱹ ᱜᱮ ᱵᱟᱹᱱᱩᱜᱼᱟ ᱫᱟᱜ ᱜᱮ᱾ ᱦᱳᱭ, ᱦᱳᱭ᱾ ᱛᱚ ᱱᱮᱥ ᱪᱮᱫ ᱞᱮᱠᱟ ᱵᱷᱟᱹᱵᱤᱜ ᱠᱟᱱᱟ? ᱢᱟᱱᱮ ᱥᱟᱶᱟᱭ ᱜᱮᱭᱟᱭ ᱪᱮ ᱱᱚᱝᱠᱟ ᱟᱠᱟᱞ ᱞᱮᱠᱟ ᱦᱚᱸ ᱵᱩᱡᱷᱟᱹᱜ ᱠᱟᱱᱟ? ᱱᱮᱥ ᱫᱚ ᱯᱟᱞᱮᱱᱚᱜ ᱢᱩᱨᱩᱰᱤ ᱞᱮᱠᱟ ᱜᱮ ᱵᱩᱡᱷᱟᱹᱜ ᱠᱟᱱᱟ, ᱥᱟᱶᱟᱭ ᱞᱮᱠᱟ ᱢᱟ ᱵᱟᱭ ᱵᱩᱡᱷᱟᱹᱜ ᱠᱟᱱᱟ᱾ ᱵᱟᱭ ᱵᱩᱡᱷᱟᱹᱜ ᱠᱟᱱᱟ ᱪᱮ? ᱦᱮᱸ, ᱦᱮᱸ᱾ ᱟᱨ ᱦᱩᱲᱩ ᱠᱚᱫᱚ ᱯᱩᱨᱟᱹᱯᱩᱨᱤ ᱜᱮ ᱚᱞᱨᱮᱰᱤ ᱦᱟᱨᱟ ᱪᱟᱵᱟ ᱟᱠᱟᱱᱟ᱾ ᱦᱳᱭ, ᱦᱳᱭ᱾ ᱠᱷᱟᱹᱞᱤ ᱫᱟᱜ ᱯᱮᱨᱮᱡ ᱮᱱ ᱠᱷᱟᱱ ᱜᱮ ᱦᱩᱱᱟᱹᱝ ᱠᱟᱰᱷᱟᱱ ᱟᱵᱚ᱾ ᱠᱟᱰᱷᱟᱱ ᱟᱵᱚ, ᱦᱚᱸ᱾ ᱵᱟᱭ ᱜᱟᱱᱚᱜᱼᱟ ᱯᱟᱞᱮ, ᱱᱮᱥ ᱫᱚ ᱢᱩᱨᱩᱰᱤ ᱞᱮᱠᱟ ᱜᱮ ᱵᱩᱡᱷᱟᱹᱜ ᱠᱟᱱᱟ ᱴᱷᱟᱹᱣᱠᱟᱹ ᱜᱮ᱾ ᱦᱳᱭ, ᱫᱟᱜ ᱜᱮ ᱵᱟᱹᱱᱩᱜ ᱫᱚ᱾ ᱦᱳᱭ᱾ ᱟᱫᱚ ᱮᱱ ᱨᱮᱦᱚᱸ ᱱᱟᱜ ᱫᱟᱫᱟ ᱫᱚ ᱛᱟᱵᱚᱱ ᱠᱩᱰᱤ ᱫᱚ ᱱᱟᱜ ᱮ ᱜᱚᱜ ᱟᱠᱟᱫ ᱜᱮᱭᱟ ᱟᱨ ᱪᱟᱞᱟᱜ ᱠᱟᱱᱟᱭ ᱦᱟᱯᱮ ᱢᱚᱱᱮ ᱯᱟᱹᱛᱭᱟᱹᱣ ᱞᱮᱠᱟ ᱨᱮᱦᱚᱸ ᱱᱟᱜ᱾ ᱥᱚᱠᱲᱟ ᱥᱮᱫ ᱨᱮ ᱠᱟᱹᱴᱤᱡ᱾ ᱥᱚᱠᱲᱟ ᱥᱮᱫ ᱨᱮ ᱟᱨᱦᱚᱸ ᱚᱱᱛᱮ ᱨᱮ ᱢᱮᱱᱮᱫᱼᱟᱭ ᱞᱚᱥᱚᱫ ᱧᱚᱜ ᱦᱚᱪᱚ ᱟᱠᱟᱫᱼᱟᱭ ᱱᱟᱜ, ᱨᱚᱦᱚᱭᱟᱠᱚ ᱱᱟᱜ᱾ ᱛᱚ ᱴᱷᱤᱠ ᱜᱮᱭᱟ ᱜᱟᱛᱮ ᱠᱚ᱾ ᱜᱟᱛᱮ ᱠᱚ, ᱡᱟᱦᱟᱸ ᱱᱚᱰᱮ ᱵᱚ ᱧᱮᱞᱮᱫᱼᱟ, ᱱᱚᱣᱟ ᱫᱚ ᱱᱟᱜ ᱵᱟᱹᱭᱦᱟᱹᱲ ᱥᱚᱛᱟ ᱠᱟᱱ ᱤᱫᱤ ᱛᱮ ᱱᱟᱜ ᱱᱚᱰᱮ ᱫᱚ ᱫᱟᱜ ᱠᱟᱛᱮᱫ ᱡᱟᱦᱳᱠ ᱞᱚᱜᱚᱱ ᱫᱷᱟᱨᱟ ᱠᱚ ᱴᱨᱟᱠᱴᱚᱨ ᱛᱮ ᱞᱚᱥᱚᱫ ᱠᱟᱛᱮᱫ ᱱᱟᱜ ᱱᱚᱜᱼᱚᱭ ᱨᱚᱦᱚᱭ ᱠᱚ ᱪᱟᱹᱞᱩ ᱤᱫᱤ ᱜᱚᱫᱮᱜᱼᱟ᱾ ᱟᱨ ᱡᱟᱦᱳᱠ ᱱᱚᱰᱮ ᱫᱟᱫᱟ ᱛᱤᱠᱤᱱ ᱦᱚᱸ ᱱᱚᱜᱼᱚᱭ ᱯᱩᱨᱟᱹ ᱛᱟᱲᱟᱛᱟᱲᱤ ᱜᱮ ᱱᱟᱜ ᱞᱚᱥᱚᱫ ᱠᱚᱠᱤᱱ ᱜᱟᱹᱨᱤᱭᱮᱜᱼᱟ ᱟᱨ ᱠᱤᱱ ᱥᱚᱢᱟᱱ ᱧᱚᱜᱮᱜᱼᱟ ᱟᱨ ᱨᱚᱦᱚᱭ ᱱᱟᱜ ᱠᱤᱱ ᱥᱟᱸᱜᱮ ᱥᱟᱸᱜᱮ᱾ ᱱᱚᱜᱼᱚ ᱱᱚᱝᱠᱟ ᱜᱮ ᱱᱟᱜ ᱵᱟᱹᱭᱦᱟᱹᱲ ᱥᱚᱛᱟ ᱛᱮᱜᱮ ᱱᱟᱜ ᱠᱟᱹᱢᱤ ᱫᱚ ᱛᱟᱵᱚᱱ ᱪᱟᱹᱞᱩ ᱟᱠᱟᱱᱟ᱾ ᱟᱨ ᱜᱷᱩᱴᱩ ᱠᱚᱛᱮ ᱫᱚ ᱟᱹᱣᱨᱤᱭᱟᱜᱼᱟ ᱱᱟᱜ, ᱛᱤᱥ ᱮᱱᱟᱭ ᱫᱟᱜᱟ ᱛᱚᱵᱮ ᱩᱛᱟᱹᱨ ᱱᱟᱜ ᱚᱱᱛᱮ ᱠᱚᱫᱚ ᱵᱚ ᱧᱮᱞᱟ᱾ ᱵᱟᱹᱵᱩ᱾ ᱢᱟ ᱮᱱᱠᱷᱟᱱ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱥᱟᱹᱜᱩᱱ ᱡᱚᱦᱟᱨ᱾ ᱧᱟᱯᱟᱢ ᱵᱚ ᱟᱨ ᱢᱤᱫᱴᱤᱡ ᱵᱷᱤᱰᱤᱭᱳ ᱨᱮ᱾